এইটো। লাইট আছে। অ, এইটো লগালে হেৰি হ'ব। নিজে জ্বলিব, নিজে আৱাজ এটা আহিব। ᱛᱟᱞᱟᱨᱮ ᱫᱚᱦᱚᱭ ᱯᱮ᱾ ᱡᱩᱞᱤᱵᱚ, ᱛᱟᱨ ᱯᱤᱪᱷᱮ ᱛᱚ ᱥᱟᱣᱩᱱᱰ ᱱᱚᱰᱮ, ᱦᱮᱸ? ᱦᱮᱸ᱾ ᱚᱱᱠᱟᱭᱟᱜ ᱛᱮ ᱜᱚᱜᱚ᱾ ᱢᱤᱫᱴᱮᱡ ᱠᱮᱱᱰᱮᱞ ᱛᱟᱦᱮᱱ ᱠᱷᱟᱡ᱾ ᱢᱚᱱᱟ, ᱢᱚᱱᱟ, ᱮ ᱢᱚᱱᱟ, ᱮ ᱱᱮᱦᱟ, बकरी लेके आएगा। नहीं, नहीं, नहीं। नहीं, नहीं, नहीं। खुशी हो गया, खुशी। Happy to you. Happy to you. ᱦᱟᱱᱛᱮ ᱡᱮᱨᱮᱫ ᱜᱚᱲᱚᱣᱟᱭ ᱢᱮ᱾ Happy to you. Happy to you, ᱧᱮᱞ ᱢᱮ ᱢᱚᱱᱚ, happy to you. ᱚᱱᱟ ᱚᱸᱰᱮ ᱢᱤᱫᱴᱮᱡ ᱥᱟᱢᱟᱝ ᱴᱷᱮᱡ, ᱱᱮᱦᱟ ᱥᱟᱢᱟᱝ ᱨᱮ᱾ ᱢᱤᱫᱴᱮᱡ ᱠᱮᱱᱰᱮᱞ ᱫᱮ᱾ ᱚᱱᱟ ᱞᱟᱹᱴᱩ ᱦᱚᱸ ᱡᱩᱞᱩᱜ ᱢᱮ᱾ ᱵᱟᱭ ᱵᱟᱠᱟᱜ᱾ ᱦᱮᱸ, ᱚᱱᱟ ᱦᱚᱸ᱾ ᱡᱮᱨᱮᱲ ᱢᱮ, ᱡᱮᱨᱮᱲ ᱢᱮ, ᱡᱮᱨᱮᱲ ᱢᱮ᱾ ᱯᱩᱨ ᱢᱟᱨᱟ ᱦᱟᱱᱟ᱾ ᱵᱚᱛᱚᱨᱚᱜᱼᱟ ᱥᱮ ᱩᱱᱤ ᱯᱟᱹᱪᱷᱞᱟᱹ ᱧᱚᱜ ᱠᱟᱭ ᱢᱮ᱾ ᱞᱟᱦᱟ ᱨᱮ ᱟᱞᱚ ᱠᱚ ᱴᱷᱩᱭᱟ ᱠᱷᱟᱡ᱾ ᱥᱴᱟᱨᱴ ᱯᱮ ᱢᱟ᱾ Start. Happy birthday to you. Happy birthday, Neha. Happy birthday to you. ᱚᱱᱠᱟ ᱫᱚ ᱵᱟᱝ ᱜᱚᱜᱚ᱾ ᱦᱟᱞᱠᱟ ᱜᱮᱭᱟ ᱢᱟ᱾ ᱵᱟᱝ ᱦᱩᱭ ᱠᱟᱱᱟ, ᱪᱮᱫ ᱞᱮᱠᱟ ᱜᱮᱫ ᱠᱮᱫᱟ? ᱦᱟᱱᱮ ᱢᱤᱫ ᱦᱚᱲ ᱵᱟᱢ ᱧᱮᱞ ᱯᱟᱲᱟᱜ ᱠᱟᱱᱟ᱾ ᱵᱟᱯᱨᱮ, ᱢᱩᱱᱩ᱾ ᱳᱭ, ᱢᱟ, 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 ᱢᱟ᱾ ᱢᱟ, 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 ᱢᱟ᱾ ᱵᱟᱵᱟ᱾ ᱵᱟᱵᱟ ᱱᱟ, ᱵᱟᱵᱟ᱾ टोपी, टोपी निकाला। इधर टोपी, टोपी निकाला। हाँ, हो गया। ᱦᱟᱹᱱᱤ ᱫᱤᱫᱤ ᱦᱚᱸ? ᱦᱟᱹᱱᱤᱴᱟᱜ ᱫᱤᱫᱤ ᱵᱟᱝ? ভালকে ফটো মাৰ, সুৰেশ।